ᱡᱚᱦᱟᱨ ᱜᱮ ᱥᱟᱱᱟᱢ ᱠᱚ, ᱟᱨ ᱢᱤᱫᱴᱟᱝ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱛᱟᱵᱚᱱ ᱦᱮᱡ ᱦᱩᱭ ᱠᱟᱱᱟ ᱱᱚᱣᱟ ᱴᱚᱢᱠᱟ ᱥᱮᱫ᱾ ᱠᱟᱹᱢᱤ ᱢᱮᱱᱟᱜ ᱛᱟᱦᱮᱸ ᱞᱮᱱᱟ, ᱟᱫᱚ ᱱᱚᱣᱟ ᱦᱟᱴ ᱥᱮᱫ ᱫᱮᱞᱟ ᱵᱚ ᱵᱚᱞᱚ ᱧᱚᱜᱚᱜᱼᱟ, ᱚᱱᱛᱮ ᱠᱚᱜᱮ ᱪᱮᱫ ᱞᱮᱠᱟ, ᱪᱮᱫ ᱠᱚᱠᱚ ᱦᱟᱴ ᱟᱠᱟᱜᱼᱟ, ᱟᱨ ᱱᱚᱰᱮᱱᱟᱜ ᱦᱟᱴ ᱠᱟᱹᱴᱤᱡ ᱛᱮᱦᱮᱧ ᱫᱚ ᱮᱱᱡᱚᱭ ᱧᱚᱜᱟ ᱵᱚ ᱛᱟᱵᱚᱱ᱾ ᱟᱨ ᱪᱚᱞᱚ ᱛᱚᱵᱮ, ᱚᱱᱟ ᱦᱟᱴ ᱜᱮ ᱱᱟᱜ ᱛᱟᱵᱚᱱ ᱤᱧ ᱫᱮᱠᱷᱟᱣ ᱧᱚᱜ ᱟᱵᱚᱱᱟ᱾ ᱟᱨ ᱥᱟᱱᱛᱟᱲ ᱞᱩᱜᱽᱲᱤ ᱠᱚ ᱱᱚᱰᱮ ᱪᱮᱫ ᱞᱮᱠᱟ ᱨᱮᱴ ᱱᱟᱦᱟᱜ ᱛᱟᱵᱚᱱ, ᱚᱱᱟ ᱠᱚ ᱱᱟᱦᱟᱜ ᱛᱟᱵᱚᱱ ᱵᱟᱲᱟᱭᱟᱵᱚ᱾ ᱟᱨ ᱥᱟᱱᱟᱢ ᱠᱚᱜᱮ ᱱᱚᱣᱟ ᱵᱞᱚᱜ ᱨᱮ ᱛᱚᱸᱜᱮ ᱨᱮᱜᱮ ᱛᱟᱵᱚᱱ ᱛᱟᱦᱮᱱ ᱯᱮ᱾ ᱟᱨ ᱪᱚᱞᱚ ᱛᱚᱵᱮ ᱱᱤᱛᱚᱜ ᱫᱚ ᱦᱟᱱᱛᱮ ᱵᱷᱤᱛᱨᱤ ᱥᱮᱫ ᱜᱮᱵᱚ ᱵᱚᱞᱚ ᱞᱮᱱ ᱜᱮ, ᱱᱚᱛᱮ ᱱᱟᱦᱟᱜ ᱛᱟᱵᱚᱱ᱾ ᱟᱨ ᱱᱚᱰᱮ ᱦᱚᱸ ᱚᱠᱟ ᱠᱚᱨᱮᱱ ᱢᱮᱱᱟᱜ ᱟᱠᱟᱫ ᱠᱚᱣᱟ ᱱᱟᱦᱟᱜ ᱛᱟᱵᱚᱱ ᱟᱵᱚ ᱠᱷᱮᱨᱣᱟᱲ ᱦᱚᱯᱚᱱ ᱠᱚ, ᱩᱱᱠᱩ ᱠᱚ ᱥᱟᱞᱟᱜ ᱠᱚ ᱠᱟᱹᱴᱤᱡ ᱵᱚ ᱜᱟᱞᱚᱪ ᱧᱚᱜᱟ᱾ ᱟᱨ ᱱᱚᱜᱼᱚᱭ ᱱᱟᱦᱟᱜ ᱛᱟᱵᱚᱱ ᱱᱚᱰᱮᱱᱟᱜ ᱦᱟᱴ ᱫᱚ ᱱᱟᱦᱟᱜ ᱱᱤᱛᱚᱜ ᱮᱦᱚᱵᱚᱜ ᱠᱟᱱᱟ᱾ ᱟᱨ ᱱᱚᱰᱮ ᱟᱹᱠ ᱠᱚ, ᱱᱮᱛᱟᱨ ᱥᱤᱛᱩᱝ ᱫᱤᱱ ᱫᱚ ᱱᱚᱜᱼᱚ ᱱᱚᱝᱠᱟ ᱟᱹᱠ ᱠᱚ ᱡᱚᱢ ᱵᱮᱥᱟ᱾ ᱟᱨ ᱱᱚᱣᱟ ᱟᱹᱠ ᱡᱚᱢ ᱫᱚ ᱡᱚᱱᱰᱤᱥ ᱠᱚ ᱞᱟᱹᱜᱤᱫ ᱱᱚᱣᱟ ᱟᱹᱰᱤ ᱡᱳᱨᱮ ᱠᱟᱹᱢᱤᱭᱟ ᱱᱚᱣᱟ ᱫᱚ᱾ ᱟᱨ ᱪᱚᱞᱚ ᱛᱚᱵᱮ ᱱᱚᱣᱟ ᱵᱷᱤᱛᱨᱤ ᱥᱮᱫ ᱜᱮᱵᱚ ᱵᱚᱞᱚ ᱞᱮᱱ ᱜᱮ᱾ ᱟᱨ ᱱᱚᱜᱼᱚᱭ ᱱᱟᱦᱟᱜ, ᱟᱨ ᱱᱚᱰᱮᱱᱟᱜ ᱨᱮᱴ ᱠᱚ ᱱᱟᱦᱟᱜ ᱛᱟᱵᱚᱱ ᱪᱮᱫ ᱞᱮᱠᱟ ᱢᱮᱱᱟᱜ ᱟᱠᱟᱫ, ᱚᱱᱟ ᱠᱚᱜᱮ ᱱᱟᱦᱟᱜ ᱛᱟᱵᱚᱱ ᱤᱧ ᱫᱮᱠᱷᱟᱣ ᱟᱵᱚᱱᱟ᱾ ᱟᱨ ᱱᱚᱜᱼᱚ ᱱᱚᱝᱠᱟᱛᱮ, ᱟᱫᱚ ᱱᱚᱰᱮᱱᱟᱜ ᱦᱟᱴ ᱫᱚ ᱱᱟᱦᱟᱜ ᱛᱟᱵᱚᱱ ᱟᱹᱰᱤ ᱦᱩᱰᱤᱧ ᱧᱚᱜ ᱜᱮᱭᱟ, ᱢᱟᱨᱟᱝ ᱫᱚ ᱱᱟᱦᱟᱜ ᱛᱟᱵᱚᱱ ᱦᱟᱸᱜ ᱵᱟᱹᱱᱩᱜ ᱟᱠᱟᱫᱼᱟ᱾ ᱛᱚ ᱱᱚᱝᱠᱟᱛᱮ ᱱᱚᱣᱟ ᱵᱚᱱ ᱧᱮᱞ ᱫᱟᱲᱮᱭᱟᱜ ᱠᱟᱱᱟ, ᱱᱚᱝᱠᱟ ᱛᱮᱵᱚ ᱟᱹᱪᱩᱨ ᱞᱮᱱ ᱜᱮ ᱱᱚᱜᱼᱚ ᱱᱚᱝᱠᱟᱛᱮ᱾ ᱟᱨ ᱱᱟᱣᱟ ᱟᱹᱞᱩ ᱱᱟᱦᱟᱜ ᱛᱟᱵᱚᱱ ᱱᱚᱰᱮ ᱵᱚ ᱠᱩᱞᱤ ᱧᱚᱜ ᱜᱮᱭᱟ᱾ ଭାଇ, ନୂଆ ଆଳୁ କେତେ ରେଟ୍, କେତେ ଅଛି ମଉସା? 1.5 କିଲୋ 20 ᱱᱟᱦᱟᱜ ᱛᱟᱵᱚᱱ᱾ ᱱᱚᱜᱼᱚᱭ ᱱᱟ᱾ ᱟᱨ ᱱᱚᱜᱼᱚ ᱱᱚᱝᱠᱟᱛᱮ ᱥᱟᱱᱟᱢ ᱠᱚᱜᱮ ᱱᱚᱣᱟ ᱵᱞᱚᱜ ᱨᱮ ᱛᱚᱸᱜᱮ ᱨᱮᱜᱮ ᱛᱟᱵᱚᱱ ᱛᱟᱦᱮᱱ ᱯᱮ, ᱟᱨᱦᱚᱸ ᱢᱟᱲᱟᱝ ᱥᱮᱫ ᱱᱟᱦᱟᱜ ᱛᱟᱵᱚᱱ ᱤᱧ ᱫᱮᱠᱷᱟᱣ ᱟᱵᱚᱱᱟ᱾ ᱟᱨ ᱱᱚᱣᱟ ᱫᱚ ᱱᱟᱦᱟᱜ ᱛᱟᱵᱚᱱ ᱦᱟᱸᱜ ᱴᱚᱢᱠᱟ ᱦᱟᱴ ᱠᱟᱱᱟ᱾ ᱟᱨ ᱪᱚᱞᱚ ᱟᱵᱚ ᱠᱷᱮᱨᱣᱟᱲ ᱵᱚᱝᱥᱚ ᱠᱚ ᱱᱟᱦᱟᱜ ᱛᱟᱵᱚᱱ ᱱᱚᱛᱮ ᱨᱮ ᱢᱮᱱᱟᱜ ᱟᱠᱟᱫ ᱠᱟᱱᱟ, ᱟᱫᱚ ᱚᱱᱟ ᱠᱚᱜᱮ ᱤᱭᱟᱹ ᱠᱩᱞᱤ ᱧᱚᱜ ᱠᱟᱱᱟ᱾ ᱡᱚᱦᱟᱨ ᱜᱮ ᱜᱚᱢᱠᱮ᱾ ᱟᱨ ᱚᱠᱟ ᱫᱤᱥᱚᱢ ᱠᱷᱚᱱᱟᱜ ᱱᱟᱦᱟᱜ ᱛᱟᱵᱚᱱ ᱟᱹᱜᱩ ᱟᱠᱟᱫ ᱵᱚᱱ ᱟᱵᱚᱣᱟᱜ ᱥᱟᱯᱟᱵ ᱠᱚ? ᱦᱳᱭ᱾ ᱟᱵᱚ ᱱᱚᱰᱮ ᱤᱭᱟᱹ ᱠᱷᱚᱱ, ᱴᱚᱢᱠᱟ ᱠᱷᱚᱱ᱾ ᱴᱚᱢᱠᱟ ᱠᱷᱚᱱᱟᱜ ᱜᱮ? ᱵᱩᱨᱩᱰᱤ, ᱟᱪᱪᱷᱟ᱾ ᱵᱩᱨᱩᱰᱤ᱾ ᱦᱳᱭ, ᱟᱫᱚ ᱵᱟᱯᱞᱟ ᱠᱚ ᱞᱩᱜᱽᱲᱤ ᱠᱚ ᱱᱟᱦᱟᱜ ᱵᱤᱱ ᱟᱹᱜᱩᱭᱮᱫᱼᱟ ᱛᱟᱵᱚᱱ? ᱦᱳᱭ, ᱵᱟᱯᱞᱟ ᱞᱩᱜᱽᱲᱤ ᱠᱚ, ᱤᱭᱟᱹ ᱞᱩᱜᱽᱲᱤ ᱠᱚ᱾ ᱦᱳᱭ, ᱚᱱᱠᱟ ᱟᱨᱫᱟᱥ ᱞᱮᱠᱷᱟᱱ ᱫᱚᱠᱚ ᱮᱢᱚᱜ ᱟᱹᱵᱤᱱ ᱛᱚ? ᱠᱷᱟᱸᱰᱟ ᱞᱩᱜᱽᱲᱤ ᱠᱚ᱾ ᱚ, ᱢᱟ ᱛᱚᱵᱮ, ᱱᱚᱜᱼᱚ ᱱᱚᱝᱠᱟ ᱜᱚᱢᱠᱮ ᱛᱟᱹᱠᱤᱱ ᱛᱟᱵᱚᱱ ᱠᱚ ᱞᱟᱹᱭ ᱟᱹᱵᱤᱱ ᱠᱟᱱᱟ ᱱᱟᱦᱟᱜ᱾ ᱠᱷᱟᱸᱰᱟ ᱞᱩᱜᱽᱲᱤ ᱠᱚ᱾ ᱠᱷᱟᱸᱰᱟ ᱞᱩᱜᱽᱲᱤ ᱠᱚ᱾ ᱥᱤᱸᱫᱩᱨ ᱞᱩᱜᱽᱲᱤ ᱠᱚ᱾ ᱦᱳᱭ, ᱥᱤᱸᱫᱩᱨ ᱞᱩᱜᱽᱲᱤ ᱱᱟᱦᱟᱜ᱾ ᱛᱚᱵᱮ ᱥᱟᱱᱟᱢ ᱠᱚᱜᱮ ᱱᱚᱣᱟ ᱵᱞᱚᱜ ᱨᱮ ᱱᱚᱜᱼᱚ ᱱᱚᱝᱠᱟ ᱱᱟᱦᱟᱜ ᱛᱟᱵᱚᱱ ᱜᱚᱢᱠᱮ ᱛᱟᱹᱠᱤᱱ ᱠᱤᱱ ᱞᱟᱹᱭᱮᱫᱼᱟ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ ᱛᱟᱵᱚᱱ ᱴᱚᱢᱠᱟ ᱦᱟᱴ᱾ ᱱᱚᱰᱮ ᱚᱠᱚᱭ ᱠᱚ ᱡᱩᱫᱤ ᱵᱟᱯᱞᱟ ᱨᱮᱱᱟᱜ ᱞᱩᱜᱽᱲᱤ ᱠᱚ ᱫᱚᱨᱠᱟᱨᱚᱜ ᱠᱷᱟᱱ, ᱱᱩᱠᱤᱱ ᱥᱟᱞᱟᱜ ᱠᱚᱱᱴᱟᱠᱴ ᱵᱚ ᱫᱚᱦᱚᱭᱟ, ᱵᱟᱝᱠᱷᱟᱱ ᱟᱹᱞᱤᱧ ᱥᱟᱞᱟᱜ ᱨᱮᱜᱮ ᱱᱟᱦᱟᱜ ᱠᱚᱱᱴᱟᱠᱴ ᱛᱟᱵᱚᱱ ᱫᱚᱦᱚᱭ ᱢᱟ᱾ ᱟᱫᱚ ᱧᱟᱢ ᱫᱟᱲᱮᱭᱟᱜᱼᱟ ᱵᱚ ᱵᱟᱯᱞᱟ ᱞᱩᱜᱽᱲᱤ ᱠᱚ ᱟᱨ ᱥᱤᱸᱫᱩᱨ ᱞᱩᱜᱽᱲᱤ ᱠᱚ ᱱᱟᱦᱟᱜ ᱠᱤᱱ ᱞᱟᱹᱭᱮᱫᱼᱟ ᱛᱟᱵᱚᱱ᱾ ᱟᱨ ᱱᱚᱜᱼᱚ ᱱᱚᱝᱠᱟᱛᱮ ᱱᱚᱣᱟ ᱫᱚ ᱟᱹᱰᱤ ᱦᱩᱰᱤᱧ ᱫᱷᱟᱨᱟ ᱦᱟᱴ ᱠᱟᱱᱟ ᱱᱟᱦᱟᱜ ᱛᱟᱵᱚᱱ, ᱮᱱᱦᱚᱸ ᱪᱮᱫ ᱵᱚ ᱠᱷᱚᱡᱟ ᱚᱱᱟ ᱵᱚ ᱧᱟᱢ ᱫᱟᱲᱮᱭᱟᱜᱼᱟ᱾ ᱱᱚᱝᱠᱟᱛᱮ᱾ ᱟᱨ ᱱᱚᱰᱮ ᱫᱚ ᱱᱟᱦᱟᱜ ᱛᱟᱵᱚᱱ ᱥᱩᱴᱤ ᱠᱚ ᱱᱟᱦᱟᱜ ᱧᱟᱢᱚᱜᱼᱟ᱾ ᱱᱚᱝᱠᱟᱛᱮ ᱟᱨ ᱱᱚᱰᱮ ᱯᱚᱱᱤᱯᱚᱨᱤᱵᱟ ᱱᱟᱦᱟᱜ ᱛᱟᱵᱚᱱ᱾ ଭାଇ, ଟମାଟର କେତେ? 20 ଟଙ୍କା। ᱟᱨ ᱱᱚᱰᱮ ᱱᱟᱦᱟᱜ ᱛᱟᱵᱚᱱ, ᱱᱚᱰᱮ ᱫᱚ 80 ᱴᱟᱠᱟ ᱱᱟᱦᱟᱜ ᱛᱟᱵᱚᱱᱮ ᱞᱟᱹᱭᱮᱫᱼᱟ᱾ ᱱᱚᱜᱼᱚ ᱱᱚᱝᱠᱟᱛᱮ ᱟᱹᱰᱤ ᱦᱩᱰᱤᱧ ᱫᱷᱟᱨᱟ ᱢᱟᱨᱠᱮᱴ ᱞᱮᱠᱟ ᱱᱟᱦᱟᱜ ᱠᱚ ᱤᱭᱟᱹ ᱟᱠᱟᱫ ᱨᱮᱦᱚᱸ, ᱯᱩᱨᱟᱹ ᱥᱟᱯᱷᱤᱥᱤᱭᱮᱱᱴ, ᱯᱩᱨᱟᱹ ᱵᱮᱥ ᱵᱮᱥ ᱡᱤᱱᱤᱥ ᱱᱟᱦᱟᱜ ᱛᱟᱵᱚᱱ ᱱᱟᱦᱟᱜ ᱢᱮᱱᱟᱜ ᱟᱠᱟᱫ ᱱᱚᱰᱮ ᱫᱚ᱾ ᱱᱚᱝᱠᱟᱛᱮ ᱠᱚᱞᱨᱟ ᱠᱚ ᱱᱚᱣᱟ ᱛᱟᱵᱚᱱ, ᱟᱨ ᱟᱲᱟᱜ ᱠᱚ ᱱᱟᱦᱟᱜ ᱛᱟᱵᱚᱱ ᱱᱚᱜᱼᱚ ᱱᱚᱝᱠᱟᱛᱮ ᱱᱚᱣᱟ ᱵᱚᱱ ᱧᱮᱞ ᱫᱟᱲᱮᱭᱟᱜ ᱠᱟᱱᱟ᱾ ᱟᱨ ᱱᱚᱣᱟ ᱠᱚᱨᱮ, ᱱᱚᱣᱟ ᱫᱚ ᱱᱟᱦᱟᱜ ᱟᱹᱰᱤ ᱢᱟᱨᱟᱝ ᱟᱜ ᱫᱚ ᱱᱟᱦᱟᱜ ᱛᱟᱵᱚᱱ ᱵᱟᱝ ᱠᱟᱱᱟ ᱦᱟᱴ ᱫᱚ, ᱛᱟᱦᱚᱞᱮ ᱵᱤ ᱵᱮᱥ ᱵᱮᱥ ᱡᱤᱱᱤᱥ ᱯᱩᱨᱟᱹ ᱥᱟᱸᱜᱮ ᱜᱚᱫᱟᱜ ᱵᱤᱱ ᱧᱟᱢ ᱫᱟᱲᱮᱭᱟᱜᱼᱟ᱾ ᱱᱚᱜᱼᱚ ᱱᱚᱝᱠᱟᱛᱮ, ᱱᱚᱜᱼᱚ ᱱᱚᱝᱠᱟᱛᱮ ᱱᱚᱜᱼᱚᱭ ᱱᱟᱦᱟᱜ ᱛᱚ᱾ ᱢᱟ ᱛᱚᱵᱮ, ᱟᱨ ᱟᱵᱚ ᱠᱷᱮᱨᱣᱟᱲ ᱦᱚᱯᱚᱱ ᱠᱚ ᱞᱟᱹᱜᱤᱫ ᱛᱮ ᱫᱟᱜ ᱠᱚ ᱛᱮᱛᱟᱝ ᱵᱚᱱ ᱠᱷᱟᱱ, ᱦᱟᱱᱟ ᱦᱟᱛᱮ ᱱᱟᱦᱟᱜ ᱛᱟᱵᱚᱱ ᱢᱮᱱᱟᱜ ᱟᱠᱟᱫ ᱠᱚᱣᱟ ᱫᱟᱜ ᱛᱮᱛᱟᱝ ᱞᱟᱹᱜᱤᱫ ᱫᱚ᱾ ᱱᱟᱦᱟᱜ ᱛᱟᱵᱚᱱ ᱥᱟᱱᱟᱢ ᱠᱚᱜᱮ ᱱᱚᱣᱟ ᱵᱞᱚᱜ ᱨᱮ ᱯᱩᱨᱟᱹ ᱛᱚᱸᱜᱮ ᱨᱮᱜᱮ ᱛᱟᱵᱚᱱ ᱛᱟᱦᱮᱱ ᱯᱮ᱾ ᱟᱨ ᱱᱚᱣᱟ ᱫᱟᱜ ᱠᱚ ᱛᱮᱛᱟᱝ ᱵᱚᱱ ᱠᱷᱟᱱ ᱫᱚ ᱱᱚᱰᱮ ᱱᱟᱦᱟᱜ ᱛᱟᱵᱚᱱ ᱢᱮᱱᱟᱜ ᱟᱠᱟᱫᱼᱟ᱾ ᱟᱹᱰᱤ ᱩᱥᱟᱹᱨᱟ ᱛᱮᱜᱮ ᱯᱮ ᱥᱮᱴᱮᱨᱚᱜᱼᱟ ᱛᱟᱵᱚᱱ ᱱᱚᱣᱟ ᱤᱭᱟᱹ ᱛᱮ ᱪᱟᱞᱟᱜ ᱠᱷᱟᱱ᱾ ᱢᱟ ᱛᱚᱵᱮ ᱱᱚᱣᱟ ᱵᱞᱚᱜ ᱨᱮ ᱛᱚᱸᱜᱮ ᱨᱮᱜᱮ ᱛᱟᱵᱚᱱ ᱛᱟᱦᱮᱱ ᱯᱮ᱾ ᱟᱨ ᱱᱚᱰᱮ ᱫᱚ ᱦᱟᱸᱜ ᱠᱟᱹᱴᱤᱡ ᱵᱷᱤᱛᱨᱟᱹ ᱧᱚᱜ ᱜᱮᱭᱟ ᱛᱟᱵᱚᱱ ᱦᱟᱸᱜ ᱦᱟᱴ ᱫᱚ᱾ ᱚᱸᱰᱮ ᱚᱱᱟ ᱪᱷᱚᱠᱚ ᱱᱟᱦᱟᱜ ᱛᱟᱵᱚᱱ ᱤᱧ ᱫᱮᱠᱷᱟᱣᱮᱫᱼᱟ᱾ ᱱᱚᱜᱼᱚᱭ ᱱᱟᱦᱟᱜ᱾ ᱢᱟ ᱛᱚᱵᱮ ᱱᱚᱣᱟ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱟᱨᱦᱚᱸ ᱢᱟᱲᱟᱝ ᱥᱮᱫ ᱱᱟᱦᱟᱜ ᱛᱟᱵᱚᱱ ᱤᱧ ᱫᱮᱠᱷᱟᱣ ᱵᱚᱱᱟ᱾ ᱛᱚᱵᱮ ᱡᱚᱦᱟᱨ ᱜᱮ᱾